ᱮ ᱯᱩᱨᱠᱷᱟᱹ ᱵᱟᱵᱟ, ᱢᱤᱫᱴᱮᱡ ᱠᱟᱛᱷᱟᱧ ᱢᱮᱛᱟᱢᱟ, ᱟᱫᱚ ᱟᱞᱚᱢ ᱞᱟᱹᱭ ᱵᱟᱲᱟᱭᱟ᱾ ᱮᱭᱟ, ᱪᱮᱫ ᱠᱟᱛᱷᱟ? ᱞᱟᱹᱭᱟᱢ ᱛᱚᱵᱮ ᱥᱮ᱾ ᱮᱴᱟᱜ ᱦᱚᱲ ᱴᱷᱮᱡ ᱫᱚ ᱵᱟᱛᱷᱚᱨᱮᱢ ᱞᱟᱹᱭᱟ? ᱮᱭᱟ, ᱞᱟᱹᱭᱟᱢ ᱛᱚᱵᱮ ᱛᱷᱚᱨ, ᱠᱷᱟᱹᱞᱤᱢ ᱢᱮᱱᱫᱟ ᱵᱟᱛᱷᱚᱨᱮᱢ ᱞᱟᱹᱭᱟ, ᱵᱟᱛᱷᱚᱨᱮᱢ ᱞᱟᱹᱭᱟ᱾ ᱞᱟᱹᱭ ᱠᱷᱟᱡ ᱞᱟᱹᱭ ᱢᱮ, ᱟᱨ ᱵᱟᱠᱷᱟᱡ ᱱᱚᱰᱮ ᱠᱷᱚᱡ ᱚᱪᱚᱜ ᱢᱮ᱾ ᱵᱟᱝᱟ, ᱵᱟᱝᱟ, ᱦᱟᱯᱮ, ᱞᱟᱹᱭᱟᱢ ᱠᱟᱱ ᱜᱤᱭᱟᱹᱧ᱾ ᱵᱟᱛᱷᱚᱨᱮᱢ ᱞᱟᱹᱭᱟ ᱟᱫᱚ ᱮᱴᱟᱜ ᱦᱚᱲ ᱴᱷᱮᱡ ᱫᱚ? ᱯᱷᱤᱨ ᱚᱱᱟ ᱠᱟᱛᱷᱟ ᱜᱮᱢ ᱢᱮᱱᱮᱫ ᱠᱟᱱᱟ? ᱢᱮᱱᱮᱫ ᱠᱟᱱ ᱛᱟᱦᱮᱸ ᱟᱹᱧ, ᱠᱩᱲᱤ ᱯᱚᱴᱟᱣ ᱨᱟᱱ ᱤᱢᱟᱹᱧ ᱛᱟᱞᱟᱝ ᱢᱮᱥᱮ᱾ ᱦᱮᱸ? ᱪᱮᱫ ᱮᱢ ᱢᱮᱱ ᱠᱮᱫᱟ? ᱠᱩᱲᱤ ᱯᱚᱴᱟᱣ ᱨᱟᱱ? ᱦᱟᱯᱮ, ᱟᱢ ᱵᱟᱵᱟ ᱴᱷᱮᱡ ᱞᱟᱝ ᱞᱟᱹᱭ ᱠᱟᱢ ᱠᱟᱱᱟ᱾ ᱵᱟᱝᱟ, ᱵᱟᱝᱟ, ᱤᱧ ᱵᱟᱵᱟ ᱴᱷᱮᱡ ᱫᱚ ᱟᱞᱚᱢ ᱞᱟᱹᱭ ᱠᱤᱧᱟ᱾ ᱤᱧ ᱴᱷᱮᱡ ᱯᱟᱭᱥᱟ ᱢᱮᱱᱟᱜᱼᱟ, ᱯᱟᱭᱥᱟᱧ ᱮᱢᱟᱢᱟ ᱦᱟᱸᱜ, ᱟᱭᱢᱟ ᱰᱷᱮᱨ ᱯᱟᱭᱥᱟ᱾ ᱴᱷᱤᱠ ᱜᱮᱭᱟ, ᱴᱷᱤᱠ ᱜᱮᱭᱟ᱾ ᱱᱚᱜᱼᱚᱭ ᱤᱧ ᱴᱷᱮᱡ ᱱᱚᱣᱟ ᱨᱟᱱ ᱢᱮᱱᱟᱜᱼᱟ᱾ ᱱᱚᱣᱟ ᱫᱚ ᱡᱟᱦᱟᱸ ᱦᱚᱨ ᱛᱮᱜᱮ ᱠᱩᱲᱤ ᱦᱚᱲ ᱠᱚ ᱪᱟᱞᱟᱜᱼᱟ, ᱚᱱᱟ ᱦᱚᱨ ᱨᱮ ᱫᱚᱦᱚᱭ ᱢᱮ᱾ ᱟᱨ ᱡᱟᱦᱟᱸᱭ ᱠᱩᱲᱤ ᱜᱮ ᱱᱚᱣᱟᱭ ᱞᱮᱵᱮᱫᱟ, ᱩᱱᱤ ᱠᱩᱲᱤ ᱟᱢᱮ ᱯᱟᱸᱡᱟᱭᱮᱫ ᱢᱮ ᱠᱟᱱ ᱜᱮᱭᱟ ᱮᱠᱫᱚᱢ᱾ ᱨᱟᱱ ᱢᱟ ᱮᱱᱟᱱ ᱨᱤᱧ ᱞᱟᱜᱟᱣ ᱠᱮᱫ, ᱢᱮᱱᱠᱷᱟᱱ ᱢᱤᱫᱴᱮᱡ ᱠᱩᱲᱤ ᱦᱚᱸ ᱵᱟᱠᱚ ᱦᱤᱡᱩᱜ ᱠᱟᱱᱟ ᱠᱚ᱾ ᱦᱟᱯᱮ ᱢᱤᱫ ᱜᱷᱟᱹᱲᱤᱡ ᱤᱧ ᱛᱟᱺᱜᱤ ᱞᱮᱜᱮ᱾ ᱟᱨᱮ ᱵᱮᱴᱟ, ᱩᱱᱠᱤᱱ ᱵᱟᱨᱭᱟ ᱠᱩᱲᱤ ᱠᱤᱱ ᱦᱤᱡᱩᱜ ᱠᱟᱱᱟ᱾ ᱭᱮᱥ! ᱭᱟ, ᱰᱷᱤᱭᱟ, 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 ᱰᱷᱤᱭᱟ᱾ ᱦᱮᱢᱮᱴ, ᱤᱧ ᱨᱮᱱ ᱡᱤᱵᱚᱱ ᱡᱩᱨᱤ ᱫᱚ᱾ ᱟᱹᱰᱤ ᱠᱷᱟᱨᱟᱯ᱾ ᱪᱷᱮ, ᱱᱩᱠᱤᱱ ᱠᱩᱲᱤ ᱦᱚᱸ ᱵᱟᱹᱠᱤᱱ ᱞᱮᱵᱮᱫ ᱞᱮᱱᱟ᱾ ᱵᱩᱡᱷᱟᱹᱜ ᱠᱟᱱᱟ, ᱱᱤᱭᱟᱹ ᱨᱟᱱ ᱛᱮᱦᱚᱸ ᱤᱧ ᱫᱚ ᱠᱩᱲᱤ ᱫᱚ ᱵᱟᱹᱧ ᱯᱚᱴᱟᱣ ᱫᱟᱲᱮᱭᱟᱠᱚᱣᱟ᱾ ᱟᱨ ᱤᱧᱟᱹᱜ ᱱᱟᱥᱤᱵ ᱨᱮᱜᱮ ᱠᱩᱲᱤ ᱜᱮ ᱵᱟᱹᱱᱩᱜ ᱠᱚᱣᱟ᱾ ᱦᱟᱭ ᱨᱮ ᱢᱟᱛᱷᱟ, ᱵᱩᱡᱷᱟᱹᱣ ᱜᱮ ᱵᱟᱝ ᱟᱹᱭᱠᱟᱹᱜ ᱠᱟᱱᱟ᱾ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱮᱱᱟ, ᱠᱚᱲᱟ ᱠᱚᱲᱟ ᱜᱮ ᱥᱩᱭᱤᱧ ᱠᱟᱱ ᱱᱚᱛᱮ ᱨᱮᱢᱟ᱾ ᱚ, ᱚᱱᱛᱮ ᱨᱮ ᱠᱚᱲᱟ? ᱦᱟᱯᱳᱭ, ᱪᱟᱞᱟᱣ ᱠᱟᱛᱮ ᱤᱧ ᱠᱩᱞᱤ ᱞᱮᱜᱮ, ᱪᱮᱫ ᱮ ᱪᱤᱠᱟ ᱠᱟᱱᱟ᱾ ᱮ, ᱮ! ᱚᱠᱚᱭ ᱟᱢ ᱫᱚ? ᱟᱹᱰᱤ ᱠᱟᱡᱟᱠ ᱮᱢ ᱵᱚᱛᱚᱨ ᱦᱚᱪᱚ ᱠᱤᱫᱤᱧ ᱫᱚ᱾ ᱤᱧ ᱜᱮᱪᱚ ᱤᱧᱟᱹᱜ ᱛᱟᱺᱜᱤ ᱨᱮᱢ ᱛᱟᱦᱮᱸ ᱠᱟᱱ, ᱵᱟᱝ ᱥᱮ? ᱵᱟᱝ ᱫᱟᱹᱭ, ᱤᱧ ᱫᱚ ᱟᱢᱟᱜ ᱛᱟᱺᱜᱤ ᱨᱮᱫᱚ ᱵᱟᱹᱧ ᱛᱟᱦᱮᱸ ᱠᱟᱱᱟ᱾ ᱠᱟᱹᱴᱤᱡ ᱟᱢ ᱥᱮᱫ ᱠᱷᱚᱱ ᱢᱤᱥᱴᱮᱠ ᱦᱩᱭ ᱠᱟᱱᱟ᱾ ᱤᱧ ᱫᱚ ᱫᱟᱭᱟ ᱠᱟᱛᱮ ᱟᱲᱟᱜ ᱠᱟᱹᱧ ᱢᱮ᱾ ᱤᱧ ᱫᱚ ᱟᱢ ᱵᱟᱹᱧ ᱠᱩᱥᱤᱭᱟᱢ ᱠᱟᱱᱟ, ᱟᱨ ᱱᱤᱭᱟᱹ ᱢᱟᱨᱮ ᱵᱟᱸᱫᱤ ᱫᱚ ᱚᱦᱚᱜᱤᱧ ᱦᱟᱛᱟᱣ ᱠᱮᱭᱟ ᱤᱧ ᱫᱚ᱾ ᱟᱢ ᱥᱟᱢᱟᱝ ᱨᱮ ᱩᱱᱟᱹᱜ ᱢᱚᱡᱽ ᱠᱩᱲᱤᱧ ᱛᱤᱸᱜᱩ ᱠᱟᱱᱟ ᱟᱨ ᱠᱟᱹᱴᱤᱡ ᱦᱚᱸ ᱵᱚᱞᱮ ᱵᱟᱢ ᱠᱩᱥᱤᱭᱟᱹᱧ ᱠᱟᱱᱟ? ᱵᱟᱝᱟ, ᱤᱧ ᱫᱚ ᱟᱢ ᱵᱩᱰᱷᱤ ᱟᱭᱳ ᱫᱚ ᱵᱟᱹᱧ ᱠᱩᱥᱤᱭᱟᱢ ᱠᱟᱱᱟ᱾